ᱳᱢ ᱥᱟᱱᱛᱤ᱾ 13/12/2022, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱛᱮᱦᱮᱧ ᱫᱚ ᱜᱮᱭᱟᱱ ᱫᱟᱨᱦᱟ ᱨᱤᱱᱤᱡ ᱵᱟᱵᱟ ᱡᱤᱣᱤ ᱟᱯᱟᱛ ᱟᱡ ᱨᱮᱱ ᱜᱤᱫᱟᱹᱨ ᱠᱚ ᱴᱷᱮᱱᱟᱜ ᱦᱚᱭ ᱦᱤᱸᱥᱤᱫ ᱠᱚ ᱧᱮᱞ ᱠᱟᱛᱮ ᱟᱡᱟᱜ ᱵᱤᱱᱛᱤ, ᱫᱩᱞᱟᱹᱲ ᱵᱮᱴᱟ, ᱥᱤᱵ ᱡᱚᱭᱚᱱᱛᱤ ᱠᱟᱨᱟᱢ ᱵᱚᱸᱜᱟ ᱨᱮᱱᱟᱜ ᱛᱮᱭᱟᱨ ᱜᱮ ᱡᱷᱚᱛᱚ ᱠᱷᱚᱱᱟᱜ ᱢᱟᱨᱟᱝ ᱛᱮᱭᱟᱨ ᱠᱟᱱᱟ᱾ ᱥᱤᱵ ᱡᱚᱭᱚᱱᱛᱤ ᱠᱟᱨᱟᱢ ᱵᱚᱸᱜᱟ ᱨᱮᱱᱟᱜ ᱛᱮᱭᱟᱨ ᱜᱮ ᱡᱷᱚᱛᱚ ᱠᱷᱚᱱᱟᱜ ᱢᱟᱨᱟᱝ ᱛᱮᱭᱟᱨ ᱠᱟᱱᱟ᱾ ᱱᱚᱣᱟ ᱫᱚ ᱟᱯᱮ ᱟᱹᱰᱤ ᱫᱷᱩᱢᱫᱷᱟᱢ ᱥᱟᱺᱦᱤᱡ ᱛᱮ ᱢᱟᱱᱟᱣ ᱵᱟᱛᱟᱣ ᱦᱩᱭ ᱟᱯᱮᱭᱟ, ᱡᱟᱦᱟᱸᱛᱮ ᱜᱚᱴᱟ ᱫᱩᱱᱤᱭᱟᱹ ᱜᱮᱠᱚ ᱵᱟᱰᱟᱭ ᱫᱟᱲᱮᱭᱟᱜ ᱢᱟ, ᱡᱤᱣᱤ ᱟᱯᱟᱛ ᱵᱟᱵᱟᱭ ᱦᱮᱡ ᱟᱠᱟᱱᱟ ᱥᱮ ᱵᱟᱵᱟᱭ ᱦᱮᱡ ᱟᱠᱟᱱ ᱨᱮᱱᱟᱜ ᱵᱩᱡᱽ ᱧᱟᱢ ᱫᱟᱲᱮᱭᱟᱜ ᱢᱟᱠᱚ᱾ ᱫᱩᱞᱟᱹᱲ ᱵᱮᱴᱟ, ᱥᱤᱵ ᱡᱚᱭᱚᱱᱛᱤ ᱠᱟᱨᱟᱢ ᱵᱚᱸᱜᱟ ᱨᱮᱱᱟᱜ ᱛᱮᱭᱟᱨ ᱜᱮ ᱡᱷᱚᱛᱚ ᱠᱷᱚᱱ ᱢᱟᱨᱟᱝ ᱛᱮᱭᱟᱨ ᱠᱟᱱᱟ᱾ ᱱᱚᱣᱟ ᱫᱚ ᱟᱯᱮ ᱟᱹᱰᱤ ᱫᱷᱩᱢᱫᱷᱟᱢ ᱥᱟᱺᱦᱤᱡ ᱛᱮ ᱢᱟᱱᱟᱣ ᱵᱟᱛᱟᱣ ᱦᱩᱭ ᱟᱯᱮᱭᱟ, ᱡᱟᱦᱟᱸᱛᱮ ᱜᱚᱴᱟ ᱫᱩᱱᱤᱭᱟᱹ ᱜᱮ ᱵᱟᱵᱟᱭ ᱦᱮᱡ ᱟᱠᱟᱱᱟ ᱨᱮᱱᱟᱜ ᱠᱚ ᱵᱩᱡᱽ ᱧᱟᱢ ᱫᱟᱲᱮᱭᱟᱜ ᱢᱟ᱾ ᱠᱩᱠᱞᱤ, ᱟᱯᱮ ᱜᱤᱫᱟᱹᱨ ᱚᱠᱟ ᱠᱟᱛᱷᱟ ᱨᱮ ᱟᱞᱚᱥ ᱟᱞᱚ ᱦᱮᱡ ᱟᱯᱮ ᱞᱟᱹᱠᱛᱤ? ᱟᱯᱮ ᱜᱤᱫᱟᱹᱨ ᱠᱚ ᱚᱠᱟ ᱠᱟᱛᱷᱟ ᱨᱮ ᱚᱞᱚᱥ ᱟᱞᱚ ᱦᱮᱡ ᱟᱯᱮ ᱞᱟᱹᱠᱛᱤ? ᱡᱩᱫᱤ ᱚᱞᱚᱥ ᱦᱮᱡ ᱟᱯᱮᱭᱟ, ᱛᱚ ᱚᱱᱟ ᱨᱮᱱᱟᱜ ᱠᱟᱨᱚᱱ ᱪᱮᱫ ᱠᱟᱱᱟ? ᱛᱮᱞᱟ, ᱯᱟᱲᱦᱟᱣ ᱵᱟ ᱥᱮᱞᱮᱫ ᱨᱮ ᱱᱟᱥᱮ ᱦᱚᱸ ᱚᱞᱚᱥ ᱟᱞᱚ ᱦᱤᱡᱩᱜ ᱢᱟ᱾ ᱢᱮᱱᱠᱷᱟᱱ ᱟᱹᱰᱤ ᱜᱟᱱ ᱜᱮ ᱜᱤᱫᱟᱹᱨ ᱠᱚ ᱵᱩᱡᱷᱟᱹᱣᱟ, ᱡᱷᱚᱛᱚ ᱜᱮᱛᱚ ᱡᱤᱛᱠᱟᱹᱨ ᱢᱟᱞᱟ ᱨᱮᱢᱟ ᱵᱟᱝ ᱠᱚ ᱦᱤᱡᱩᱜᱼᱟ, ᱡᱷᱚᱛᱚ ᱢᱟ ᱨᱟᱡᱽ ᱵᱟᱝ ᱠᱚ ᱵᱮᱱᱟᱣᱟ, ᱚᱱᱟᱛᱮ ᱚᱞᱚᱥ ᱠᱚ ᱵᱮᱱᱟᱣ ᱩᱛᱟᱹᱨᱚᱜᱼᱟ᱾ ᱯᱟᱲᱦᱟᱣ ᱨᱮ ᱫᱷᱮᱭᱟᱱ ᱵᱟᱝ ᱠᱚ ᱮᱢᱟ᱾ ᱢᱮᱱᱠᱷᱟᱱ ᱵᱟᱵᱟ ᱥᱟᱶ ᱡᱟᱦᱟᱸᱭᱟᱜ ᱜᱮ ᱫᱩᱞᱟᱹᱲ ᱛᱟᱦᱮᱱᱟ, ᱩᱱᱤ ᱫᱚ ᱮᱠᱩᱨᱮᱴ ᱮ ᱯᱟᱲᱦᱟᱜᱼᱟ᱾ ᱵᱟᱵᱟ ᱚᱠᱟᱭ ᱯᱟᱲᱦᱟᱣᱮ ᱠᱟᱱᱟ, ᱚᱱᱟ ᱜᱮᱭ ᱯᱟᱲᱦᱟᱜᱼᱟ᱾ ᱚᱞᱚᱥ ᱜᱮ ᱵᱟᱝ ᱦᱮᱡ ᱟᱭᱟ᱾ ᱫᱚᱥᱟᱨ ᱠᱩᱠᱞᱤ, ᱰᱟᱦᱟᱨ ᱨᱮ ᱛᱟᱲᱟᱢ ᱛᱟᱲᱟᱢ ᱛᱮ ᱟᱹᱰᱤᱜᱟᱱ ᱜᱤᱫᱟᱹᱨ ᱠᱚᱣᱟᱜ ᱜᱮ ᱚᱵᱚᱥᱛᱟ ᱟᱹᱰᱤ ᱡᱷᱟᱠᱢᱟᱠ ᱪᱮᱫᱟᱜ ᱦᱩᱭᱩᱜᱼᱟ? ᱛᱮᱞᱟ, ᱪᱮᱫᱟᱜ ᱥᱮ ᱵᱟᱵᱟ ᱦᱤᱲᱤᱧ ᱠᱟᱛᱮ ᱦᱚᱲᱢᱚ ᱜᱚᱨᱚᱵ ᱨᱮᱠᱚ ᱦᱤᱡᱩᱜᱼᱟ᱾ ᱦᱚᱲᱢᱚ ᱜᱚᱨᱚᱵ ᱠᱷᱟᱹᱛᱤᱨ ᱜᱮ ᱟᱠᱚ ᱟᱠᱚ ᱵᱷᱤᱛᱟᱹᱨ ᱨᱮ ᱟᱹᱰᱤᱜᱟᱱ ᱠᱚ ᱱᱮᱭᱟᱣᱜᱼᱟ᱾ ᱛᱟᱲᱟᱢ ᱰᱟᱦᱟᱨ ᱱᱚᱝᱠᱟᱜ ᱛᱟᱠᱚᱣᱟ, ᱡᱮᱞᱮᱠᱟ ᱫᱮᱵᱤ ᱫᱮᱵᱛᱟ ᱵᱮᱱᱟᱣ ᱜᱮ ᱵᱟᱝ ᱠᱚ ᱵᱮᱱᱟᱣᱜᱼᱟ᱾ ᱠᱟᱹᱢᱤ ᱨᱟᱹᱜᱤ ᱨᱮᱱᱟᱜ ᱵᱚᱥ ᱵᱷᱩᱛ ᱠᱚ ᱵᱮᱱᱟᱣ ᱩᱛᱟᱹᱨᱚᱜᱼᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱵᱟᱵᱟ ᱜᱚᱲᱚᱣᱟᱱᱤᱡ ᱵᱮᱱᱟᱣ ᱢᱮ᱾ ᱡᱷᱚᱛᱚ ᱠᱚᱜᱮ ᱵᱟᱵᱟᱦᱟᱜ ᱩᱯᱨᱩᱢ ᱮᱢᱚᱜ ᱨᱮᱱᱟᱜ ᱡᱩᱠᱛᱤ ᱠᱚ ᱵᱮᱱᱟᱣ ᱢᱮ᱾ ᱵᱤᱪᱟᱹᱨ ᱫᱟᱨᱦᱟ ᱨᱮ ᱯᱟᱭᱨᱟᱜ ᱢᱮ᱾ ᱜᱮᱭᱟᱱ ᱨᱮᱱᱟᱜ ᱱᱤᱥᱟᱹ ᱨᱮ ᱛᱟᱦᱮᱱ ᱢᱮ᱾ ᱫᱚᱥᱟᱨ, ᱦᱚᱲᱢᱚ ᱜᱚᱨᱚᱵ ᱵᱟᱹᱜᱤ ᱢᱮ᱾ ᱡᱤᱣᱤ ᱜᱚᱨᱚᱵᱤᱭᱟᱹ ᱵᱮᱱᱟᱣ ᱢᱮ᱾ ᱟᱢᱟᱜ ᱥᱮᱵᱟ ᱮᱴᱟᱜ ᱴᱷᱮᱱ ᱠᱷᱚᱱ ᱟᱞᱚᱢ ᱦᱟᱛᱟᱣᱟ᱾ ᱟᱭᱳ ᱵᱟᱵᱟ ᱥᱟᱶ ᱟᱞᱚᱢ ᱦᱮᱯᱨᱟᱣᱜᱼᱟ᱾ ᱩᱱᱠᱤᱱ ᱥᱚᱢᱟᱱ ᱵᱮᱱᱟᱣ ᱢᱮ᱾ ᱛᱷᱩᱢ ᱢᱮᱱᱟᱜᱼᱟ ᱥᱚᱦᱟᱜᱽ ᱨᱮᱱᱟᱜ ᱫᱟᱲᱮ ᱛᱟᱞᱟᱛᱮ ᱢᱮᱦᱚᱱᱚᱛ ᱠᱷᱚᱱᱟᱜ ᱫᱩᱜ ᱟᱹᱱᱤᱡ ᱯᱚᱨᱚᱢ ᱵᱟᱵᱟ ᱥᱚᱦᱟᱜᱤ ᱵᱮᱱᱟᱣ ᱢᱮ᱾ ᱥᱚᱦᱟᱜᱽ ᱨᱮᱱᱟᱜ ᱫᱟᱲᱮ ᱢᱮᱦᱚᱱᱚᱛ ᱫᱚᱭ ᱥᱚᱦᱚᱡ ᱜᱚᱫ ᱠᱟᱜ ᱛᱟᱢᱟ᱾ ᱡᱟᱦᱟᱸ ᱨᱮ ᱢᱟᱦᱟᱵᱵᱟᱛ ᱛᱟᱦᱮᱱᱟ, ᱚᱸᱰᱮ ᱫᱚ ᱢᱮᱦᱚᱱᱚᱛ ᱵᱟᱝ ᱦᱩᱭᱩᱜᱼᱟ᱾ ᱢᱮᱦᱚᱱᱚᱛ ᱢᱚᱱᱮ ᱨᱮᱱᱟᱜ ᱨᱟᱹᱥᱠᱟᱹ ᱜᱮ ᱵᱮᱱᱟᱣ ᱩᱛᱟᱹᱨᱚᱜᱼᱟ᱾ ᱟᱹᱰᱤ ᱞᱮᱠᱟᱱᱟᱜ ᱛᱚᱯᱚᱞ ᱛᱮ ᱛᱚᱞ ᱟᱠᱟᱱ ᱡᱤᱣᱤ ᱠᱚᱫᱚ ᱢᱮᱦᱱᱚᱛ ᱟᱠᱚ, ᱢᱮᱱᱠᱷᱟᱱ ᱯᱚᱨᱚᱢ ᱡᱤᱣᱤ ᱟᱯᱟᱛ ᱨᱮᱱ ᱥᱚᱦᱟᱜᱤ ᱡᱤᱣᱤ ᱠᱚᱫᱚ ᱥᱚᱦᱚᱡ ᱛᱮᱜᱮ ᱢᱮᱦᱱᱚᱛ ᱠᱷᱚᱱᱟᱜ ᱫᱩᱜ ᱠᱚ ᱧᱟᱢᱟ᱾ ᱱᱚᱣᱟ ᱥᱚᱦᱟᱜᱽ ᱨᱮᱭᱟᱜ ᱛᱷᱩᱢ ᱡᱚᱛᱷᱟᱛ ᱩᱭᱦᱟᱹᱨ ᱨᱮ ᱛᱟᱦᱮᱱᱟ, ᱛᱚ ᱡᱟᱦᱟᱸ ᱛᱤᱱᱟᱹᱜ ᱜᱮ ᱫᱩᱠ ᱦᱤᱡᱩᱜ, ᱯᱚᱨᱤᱥᱛᱷᱤᱛᱤ ᱦᱤᱡᱩᱜᱼᱟ, ᱫᱩᱞᱟᱹᱲ ᱛᱮ, ᱥᱚᱦᱟᱜᱽ ᱛᱮ ᱯᱚᱨᱤᱥᱛᱷᱤᱛᱤ ᱨᱩᱯᱤ ᱵᱩᱨᱩ ᱦᱚᱸ ᱵᱚᱫᱚᱞᱚᱜᱼᱟ, ᱫᱟᱜ ᱥᱚᱢᱟᱱ ᱨᱟᱣᱟᱞ ᱵᱮᱱᱟᱜᱼᱟ᱾ ᱦᱤᱛᱞᱟᱹᱭ, ᱡᱚᱛᱷᱟᱛ ᱵᱤᱱ ᱟᱡᱷᱟᱴ ᱛᱟᱦᱮᱱ ᱢᱮ ᱟᱨ ᱮᱴᱟᱜ ᱠᱚᱦᱚᱸ ᱵᱤᱱ ᱟᱡᱷᱟᱴ ᱜᱮ ᱵᱮᱱᱟᱣ ᱠᱚᱢ᱾ ᱱᱚᱣᱟ ᱜᱮ ᱥᱟᱨᱪᱟ ᱥᱮᱵᱟ ᱠᱟᱱᱟ᱾ ᱡᱚᱛᱷᱟᱛ ᱵᱤᱱ ᱟᱡᱷᱟᱴ ᱛᱟᱦᱮᱱ ᱢᱮ ᱟᱨ ᱮᱴᱟᱜ ᱠᱚᱦᱚᱸ ᱵᱤᱱ ᱟᱡᱷᱟᱴ ᱜᱮ ᱵᱮᱱᱟᱣ ᱠᱚᱢ᱾ ᱱᱚᱣᱟ ᱜᱮ ᱥᱟᱨᱪᱟ ᱥᱮᱵᱟ ᱠᱟᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾